ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ, ᱛᱮᱦᱮᱧ ᱥᱟᱶᱛᱟ ᱮᱵᱷᱮᱱ ᱥᱮᱴᱮᱨᱮᱱᱟᱭ ᱟᱹᱰᱤ ᱥᱟᱺᱜᱤᱧ ᱫᱤᱥᱚᱢ, ᱴᱩᱰᱟᱹᱝ ᱴᱩᱰᱟᱹᱝ ᱛᱮ ᱟᱵᱚᱨᱮᱱ ᱥᱟᱶᱛᱟ ᱨᱮᱱ ᱟᱹᱰᱤᱜᱟᱱ ᱢᱟᱹᱱᱢᱤ ᱟᱹᱰᱤᱜᱟᱱ ᱱᱟᱠᱷᱟ ᱨᱮ, ᱟᱹᱰᱤᱜᱟᱱ ᱴᱚᱴᱷᱟ ᱨᱮ ᱢᱮᱱᱟᱜ ᱠᱚᱣᱟ᱾ ᱛᱚ, ᱵᱟᱲᱟᱭ ᱟᱠᱟᱫᱮᱭᱟᱵᱚᱱ, ᱧᱮᱞ ᱟᱠᱟᱫᱮᱭᱟᱵᱚᱱ, ᱡᱟᱦᱟᱸ ᱫᱚ ᱟᱵᱚᱣᱟᱜ ᱯᱨᱚᱛᱤᱵᱮᱥᱤ ᱥᱴᱮᱴ ᱠᱚ ᱡᱟᱦᱟᱸ ᱠᱟᱱᱟ, ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱢᱮᱱᱠᱷᱟᱱ ᱚᱱᱟ ᱠᱷᱚᱱᱟᱜ ᱦᱚᱸ ᱟᱨᱚ ᱥᱟᱺᱜᱤᱧ ᱫᱤᱥᱚᱢ, ᱱᱟᱞᱦᱟ ᱛᱩᱢᱟᱹᱞ ᱫᱤᱥᱚᱢ ᱢᱮᱱᱛᱮ ᱡᱟᱦᱟᱸ ᱵᱚᱱ ᱩᱨᱩᱢᱟ, ᱢᱮᱱᱫᱚ ᱱᱚᱣᱟ ᱪᱮᱱᱱᱟᱭ ᱫᱤᱥᱚᱢ ᱛᱮ᱾ ᱦᱳᱭ, ᱚᱱᱟ ᱪᱮᱱᱱᱟᱭ ᱱᱟᱜᱟᱨ ᱨᱮᱜᱮ, ᱪᱮᱱᱱᱟᱭ ᱫᱤᱥᱚᱢ ᱨᱮᱜᱮ ᱟᱹᱰᱤᱜᱟᱱ ᱞᱟᱡ ᱡᱟᱞᱟᱛᱮ ᱱᱟᱞᱦᱟ ᱛᱩᱢᱟᱹᱞ ᱵᱟᱠᱷᱨᱟ ᱟᱵᱚᱨᱮᱱ ᱥᱟᱱᱛᱟᱲ ᱠᱚ, ᱟᱵᱚᱨᱮᱱ ᱠᱷᱮᱨᱣᱟᱞ ᱦᱚᱯᱚᱱ ᱠᱚ ᱢᱮᱱᱟᱜ ᱠᱚᱣᱟ᱾ ᱢᱮᱱᱠᱷᱟᱱ ᱱᱩᱠᱩ ᱦᱚᱸᱛᱚ ᱟᱵᱚ ᱥᱟᱶᱛᱟ ᱨᱮᱱ ᱠᱟᱱ ᱜᱮᱭᱟ ᱠᱚ᱾ ᱱᱩᱠᱩ ᱠᱚᱦᱚᱸ ᱟᱵᱚᱨᱮᱱ ᱡᱟᱦᱟᱸᱭ ᱵᱚᱸᱜᱟ ᱵᱩᱨᱩ, ᱟᱵᱚᱣᱟᱜ ᱡᱟᱦᱟᱸ ᱛᱤᱱᱟᱹᱜ ᱥᱟᱶᱛᱟ ᱨᱮᱱᱟᱜ ᱱᱮᱭᱟᱢ ᱱᱮᱢᱟᱪᱟᱨ, ᱥᱟᱱᱟᱢᱟᱜ ᱛᱟᱞᱟ ᱨᱮᱜᱮ ᱱᱩᱠᱩ ᱠᱚᱦᱚᱸ ᱢᱮᱱᱟᱜ ᱠᱚᱣᱟ᱾ ᱢᱮᱱᱠᱷᱟᱱ ᱱᱟᱞᱦᱟ ᱛᱩᱢᱟᱹᱞ ᱵᱟᱠᱷᱨᱟ ᱡᱟᱦᱟᱸ ᱟᱹᱛᱩ ᱫᱤᱥᱚᱢ ᱞᱮᱠᱟ ᱩᱱᱟᱹᱜ ᱜᱟᱱ ᱵᱟᱝ ᱨᱮᱦᱚᱸ, ᱢᱮᱱᱠᱷᱟᱱ ᱥᱟᱶᱛᱟ ᱨᱮᱱᱟᱜ ᱠᱟᱹᱢᱤ ᱜᱮ ᱠᱟᱹᱢᱤ ᱥᱟᱱᱟᱭᱮᱫ ᱠᱚᱣᱟ᱾ ᱛᱚ, ᱛᱮᱦᱮᱧ ᱥᱟᱶᱛᱟ ᱮᱵᱷᱮᱱ ᱟᱨ ᱱᱚᱰᱮ ᱛᱮᱦᱮᱧ ᱵᱚᱱ ᱧᱮᱞᱮᱫ ᱠᱚᱣᱟ ᱵᱟᱦᱟᱜᱟᱲ ᱨᱮᱱ ᱱᱟᱭᱠᱮ ᱵᱟᱵᱟ ᱢᱟᱹᱱ ᱢᱟᱱᱚᱛᱟᱱ ᱠᱟᱹᱱᱟᱹᱭ ᱠᱤᱥᱠᱩ ᱜᱚᱢᱠᱮ, ᱱᱩᱭᱟᱜ ᱫᱩᱫᱮᱞᱟᱛᱮ ᱟᱨ ᱱᱩᱠᱩ ᱪᱮᱱᱱᱟᱭ ᱫᱤᱥᱚᱢ ᱨᱮᱱ ᱟᱵᱚᱨᱮᱱ ᱵᱚᱭᱦᱟ ᱠᱚᱣᱟᱜ ᱫᱩᱫᱮᱞᱟᱛᱮ ᱥᱟᱶᱛᱟ ᱮᱵᱷᱮᱱ ᱱᱚᱰᱮ ᱥᱮᱴᱮᱨ ᱟᱠᱟᱱᱟ᱾ ᱢᱮᱱᱠᱷᱟᱱ ᱪᱮᱫ ᱠᱟᱱᱟ ᱵᱤᱥᱚᱭ, ᱪᱮᱫ ᱵᱟᱝ ᱠᱟᱱᱟ, ᱱᱚᱰᱮᱱᱟᱜ ᱠᱟᱹᱴᱤᱡ ᱠᱷᱟᱴᱚ ᱛᱮᱵᱚᱱ ᱨᱚᱯᱚᱲᱟ ᱱᱩᱠᱩ ᱠᱚ ᱥᱟᱞᱟᱜ᱾ ᱢᱟᱲᱟᱝ ᱨᱮ ᱟᱵᱚᱨᱮᱱ ᱱᱟᱭᱠᱮ ᱵᱟᱵᱟ ᱵᱚᱱ ᱠᱩᱞᱤᱭᱮᱭᱟ, ᱚᱠᱟ ᱞᱮᱠᱟ ᱠᱟᱛᱮ ᱱᱤᱱ ᱥᱟᱺᱜᱤᱧ ᱟᱵᱚ ᱵᱚᱱ ᱥᱮᱴᱮᱨᱮᱱᱟ, ᱥᱟᱶᱛᱟ ᱮᱵᱷᱮᱱ ᱪᱮᱫ ᱮ ᱥᱚᱫᱚᱨ ᱟᱵᱚᱱ ᱞᱟᱹᱜᱤᱫ ᱱᱚᱣᱟ ᱪᱮᱱᱱᱟᱭ ᱫᱤᱥᱚᱢ ᱠᱷᱚᱱᱟᱜ᱾ ᱛᱚ ᱜᱚᱢᱠᱮ, ᱢᱟ ᱯᱩᱭᱞᱩ ᱨᱮ ᱟᱵᱮᱱᱟᱜ ᱩᱯᱨᱩᱢ ᱟᱨ ᱢᱤᱫ ᱫᱷᱟᱣ ᱵᱮᱱ ᱞᱟᱹᱭᱟ ᱪᱮᱱᱱᱟᱭ ᱫᱤᱥᱚᱢ ᱠᱷᱚᱱ, ᱟᱨ ᱪᱮᱫ ᱵᱟᱵᱚᱫ ᱛᱮ ᱛᱮᱦᱮᱧ ᱱᱚᱰᱮ ᱵᱚᱱ ᱥᱮᱴᱮᱨ ᱞᱮᱱᱟ᱾ ᱡᱚᱦᱟᱨ ᱜᱮ᱾ ᱟᱹᱞᱤᱧ ᱜᱮ ᱦᱟᱸᱜ ᱡᱟᱦᱟᱸ ᱵᱟᱦᱟᱜᱟᱲ ᱡᱟᱦᱟᱸ ᱢᱮᱱᱟᱜ ᱛᱟᱵᱚᱱᱟ ᱦᱟᱸᱜ, ᱫᱤᱥᱚᱢ ᱡᱟᱦᱮᱨ ᱜᱟᱲ ᱡᱟᱦᱟᱸ ᱨᱮ ᱢᱮᱱᱟᱜ ᱛᱟᱵᱚᱱᱟ ᱵᱟᱦᱟᱜᱟᱲ ᱟᱛᱳ ᱨᱮ, ᱚᱱᱟ ᱫᱤᱥᱚᱢ ᱡᱟᱦᱮᱨ ᱜᱟᱲ ᱨᱤᱱᱤᱡ ᱢᱟᱨᱟᱝ ᱱᱟᱭᱠᱮ ᱠᱟᱹᱱᱟᱹᱭ ᱠᱤᱥᱠᱩ ᱠᱟᱱᱟᱞᱤᱧ ᱦᱟᱸᱜ᱾ ᱟᱨ ᱛᱮᱦᱮᱧ ᱦᱟᱸᱜ ᱱᱚᱣᱟ ᱡᱟᱦᱟᱸ ᱪᱮᱱᱱᱟᱭ ᱫᱤᱥᱚᱢ ᱱᱚᱰᱮ ᱥᱚᱦᱚᱨ ᱥᱮᱴᱮᱨ ᱦᱩᱭ ᱟᱠᱟᱱᱟ ᱦᱟᱸᱜ, ᱟᱵᱚᱨᱮᱱ ᱱᱚᱰᱮ ᱢᱤᱫ ᱡᱟᱦᱟᱸ ᱥᱟᱱᱛᱟᱲ ᱵᱚᱭᱦᱟ, ᱟᱹᱠᱤᱱᱟᱜ ᱩᱭᱦᱟᱹᱨ ᱟᱹᱰᱤ ᱜᱮ ᱥᱚᱨᱮᱥ ᱛᱟᱹᱠᱤᱱᱟ᱾ ᱱᱩᱱᱟᱹᱜ ᱜᱮ ᱥᱚᱨᱮᱥ ᱛᱟᱹᱠᱤᱱᱟ, ᱪᱮᱫ ᱤᱧ ᱞᱟᱹᱭᱟ, ᱡᱮ ᱩᱱᱟᱹᱜ ᱥᱟᱺᱜᱤᱧ ᱨᱮᱦᱚᱸ ᱢᱮᱱᱟᱜ ᱠᱤᱱ ᱨᱮᱦᱚᱸ, ᱡᱟᱦᱟᱸ ᱥᱟᱱᱛᱟᱲ ᱥᱟᱶᱛᱟ ᱪᱮᱛᱟᱱ ᱨᱮ ᱡᱟᱦᱟᱸ ᱜᱚᱨᱚᱡᱽ ᱫᱩᱞᱟᱹᱲ ᱱᱩᱱᱟᱹᱜ ᱜᱮ ᱢᱮᱱᱟᱜᱼᱟ᱾ ᱥᱤᱫᱩ ᱠᱟᱹᱱᱦᱩ ᱛᱤᱞᱠᱟᱹ ᱢᱟᱹᱡᱷᱤ ᱠᱚᱣᱟᱜ ᱡᱟᱦᱟᱸ ᱢᱟᱭᱟᱢ ᱦᱚᱲᱢᱚ ᱨᱮ, ᱱᱩᱠᱤᱱᱟᱜ ᱦᱚᱲᱢᱚ ᱨᱮᱦᱚᱸ ᱥᱟᱹᱨᱤᱜᱮ ᱱᱤᱛ ᱦᱚᱸ ᱞᱤᱸᱜᱤᱜ ᱠᱟᱱ ᱠᱷᱟᱹᱛᱤᱨ ᱜᱮ, ᱥᱟᱶᱛᱟ ᱨᱮᱭᱟᱜ ᱡᱟᱦᱟᱸ ᱞᱟᱭᱼᱞᱟᱠᱪᱟᱨ, ᱟᱹᱨᱤᱪᱟᱹᱞᱤ, ᱵᱚᱸᱜᱟ ᱵᱩᱨᱩ, ᱱᱤᱭᱚᱢ ᱱᱮᱢᱟᱪᱟᱨ ᱩᱱᱟᱹᱜ ᱠᱤᱱ ᱠᱩᱥᱤ ᱫᱩᱞᱟᱹᱲᱟᱜ ᱠᱷᱟᱹᱛᱤᱨ ᱜᱮ ᱛᱮᱦᱮᱧ ᱩᱱᱟᱹᱜ ᱥᱟᱺᱜᱤᱧ ᱫᱤᱥᱚᱢ ᱨᱮ ᱢᱮᱱᱟᱜ ᱠᱤᱱᱟ, ᱟᱹᱠᱤᱱ ᱠᱤᱱ ᱪᱟᱹᱠᱨᱤ ᱵᱟᱹᱠᱨᱤᱭᱮᱫᱼᱟ, ᱮᱱᱦᱚᱸ ᱥᱩᱫᱷᱩ ᱤᱭᱩᱴᱩᱵᱽ ᱨᱮ ᱵᱷᱤᱰᱤᱭᱳ ᱧᱮᱞ ᱠᱟᱛᱮ ᱜᱮ ᱦᱟᱸᱜ ᱟᱹᱞᱤᱧ ᱥᱟᱞᱟᱜ ᱫᱚ ᱩᱯᱨᱩᱢ ᱞᱮᱱᱟ ᱠᱤᱱ ᱦᱟᱸᱜ, ᱡᱟᱦᱟᱸ ᱵᱚᱸᱜᱟ ᱵᱩᱨᱩ ᱠᱟᱛᱷᱟ ᱠᱤᱱ ᱵᱟᱰᱟᱭ ᱞᱮᱫᱼᱟ, ᱮᱵᱚᱝ ᱚᱱᱟ ᱵᱚᱸᱜᱟ ᱵᱩᱨᱩ ᱠᱟᱛᱷᱟ ᱵᱟᱰᱟᱭ ᱠᱟᱛᱮ ᱜᱮ ᱜᱷᱟᱨᱚᱸᱡᱽ ᱥᱚᱝᱥᱟᱨ ᱨᱮ ᱚᱱᱠᱟ ᱠᱤᱱ ᱠᱟᱹᱢᱤᱭᱮᱫ ᱛᱟᱦᱮᱸᱫ, ᱱᱟᱯᱟᱭ ᱠᱤᱱ ᱛᱟᱦᱮᱸ ᱠᱟᱱ ᱜᱮᱭᱟ᱾ ᱛᱟᱨᱯᱚᱨᱮ ᱚᱱᱠᱟ ᱥᱟᱹᱜᱟᱹᱭ ᱡᱚᱲᱟᱣ ᱞᱮᱫᱼᱟ ᱠᱤᱱ ᱫᱤᱥᱚᱢ ᱡᱟᱦᱮᱨ ᱜᱟᱲ ᱥᱟᱞᱟᱜ, ᱮᱵᱚᱝ ᱦᱮᱡ ᱥᱮᱱ ᱞᱮᱱ ᱜᱮᱭᱟ ᱠᱤᱱ ᱢᱤᱫ ᱵᱟᱨ ᱫᱷᱟᱣ᱾ ᱦᱮᱡ ᱥᱮᱱ ᱠᱟᱛᱮ ᱜᱮ ᱦᱟᱸᱜ ᱡᱟᱦᱟᱸ ᱵᱚᱸᱜᱟ ᱵᱩᱨᱩ ᱠᱟᱛᱷᱟ ᱠᱤᱱ ᱵᱟᱲᱟᱭ ᱟᱹᱜᱩ ᱞᱮᱜᱼᱟ, ᱥᱟᱱᱛᱟᱲ ᱜᱷᱟᱨᱚᱸᱡᱽ ᱨᱮ ᱟᱵᱚᱨᱮᱱ ᱵᱚᱸᱜᱟ ᱵᱩᱨᱩ ᱚᱠᱟ ᱞᱮᱠᱟ ᱵᱚᱱ ᱫᱮᱵᱟ ᱥᱮᱵᱟ ᱠᱚᱣᱟ᱾ ᱟᱫᱚ ᱚᱱᱟ ᱠᱚ ᱵᱟᱲᱟᱭ ᱠᱟᱛᱮ ᱜᱮ ᱦᱟᱸᱜ ᱱᱤᱛᱚᱜ ᱱᱟᱯᱟᱭ ᱢᱮᱱᱟᱜ ᱠᱤᱱᱟ᱾ ᱱᱟᱯᱟᱭ ᱛᱟᱦᱮᱸ ᱠᱟᱛᱮ ᱜᱮ ᱛᱮᱦᱮᱧ ᱜᱷᱟᱨᱚᱸᱡᱽ ᱥᱚᱝᱥᱟᱨ ᱨᱮ ᱟᱨᱦᱚᱸ ᱠᱟᱹᱡ ᱥᱩᱠ ᱥᱟᱱᱛᱤ ᱨᱮᱠᱤᱱ ᱛᱟᱦᱮᱱ ᱢᱟ᱾ ᱡᱟᱦᱟᱸ ᱜᱷᱟᱨᱚᱸᱡᱽ ᱨᱮ ᱥᱩᱠ ᱥᱟᱱᱛᱤ, ᱟᱹᱨᱤᱪᱟᱹᱞᱤ ᱮᱵᱚᱝ ᱵᱚᱸᱜᱟ ᱵᱩᱨᱩ ᱛᱟᱞᱟᱛᱮ ᱡᱟᱦᱟᱸ ᱵᱟᱥᱛᱩ ᱵᱷᱤᱴᱟᱹ ᱠᱚ ᱠᱟᱹᱡ ᱴᱷᱤᱠ ᱴᱷᱟᱠ ᱦᱚᱴᱚ, ᱟᱹᱨᱤᱪᱟᱹᱞᱤ, ᱟᱵᱚ ᱥᱟᱱᱛᱟᱲᱟᱜ ᱞᱟᱭᱼᱞᱟᱠᱪᱟᱨ ᱟᱹᱨᱤᱪᱟᱹᱞᱤ ᱵᱚᱸᱜᱟ ᱵᱩᱨᱩ ᱛᱟᱞᱟᱛᱮ ᱛᱮᱦᱮᱧ ᱡᱟᱦᱮᱨ ᱛᱷᱟᱱ ᱢᱟ ᱢᱮᱱᱟᱜ ᱛᱟᱵᱚᱱ ᱜᱮᱭᱟ, ᱢᱮᱱᱠᱷᱟᱱ ᱢᱟᱹᱡᱷᱤ ᱛᱷᱟᱱ ᱢᱮᱱᱟᱜ ᱛᱟᱵᱚᱱ ᱜᱮᱭᱟ, ᱢᱮᱱᱠᱷᱟᱱ ᱡᱟᱦᱟᱸ ᱜᱷᱟᱨᱚᱸᱡᱽ ᱛᱷᱟᱱ, ᱜᱷᱟᱨᱚᱸᱡᱽ ᱨᱮ ᱚᱲᱟᱜ ᱵᱚᱸᱜᱟ ᱵᱩᱨᱩ ᱠᱚ ᱚᱠᱟ ᱞᱮᱠᱟ ᱠᱤᱱ ᱦᱚᱦᱚ ᱟᱠᱚᱣᱟ, ᱛᱚ ᱚᱱᱟ ᱩᱫᱩᱜ ᱴᱷᱟᱹᱣᱠᱟᱹ ᱜᱮ ᱛᱮᱦᱮᱧ ᱠᱤᱱ ᱫᱩᱜ ᱫᱮᱞᱟ ᱞᱮᱫᱼᱟ᱾ ᱚᱱᱟᱜᱮ ᱦᱮᱡ ᱦᱩᱭ ᱞᱮᱱᱟ ᱮᱵᱚᱝ ᱦᱮᱡ ᱠᱟᱛᱮ ᱚᱱᱟ ᱡᱟᱦᱟᱸ ᱵᱚᱸᱜᱟ ᱵᱩᱨᱩ ᱠᱟᱹᱢᱤ ᱦᱚᱨᱟ ᱠᱚ ᱠᱚᱨᱟᱣ ᱦᱩᱭᱱᱟ ᱟᱨ ᱱᱟᱯᱟᱭ ᱛᱮᱜᱮ ᱦᱩᱭᱱᱟ᱾ ᱮᱵᱚᱝ ᱱᱚᱜᱼᱚᱭ ᱱᱤᱛᱚᱜ ᱠᱟᱹᱢᱤ ᱦᱚᱨᱟ ᱠᱚ ᱦᱩᱭ ᱠᱟᱛᱮ ᱱᱚᱜᱼᱚᱭ ᱟᱹᱰᱤ ᱜᱮ ᱵᱮᱥ ᱵᱩᱡᱷᱟᱹᱜ ᱠᱟᱱᱟ ᱚᱲᱟᱜ ᱫᱩᱣᱟᱹᱨ ᱠᱚᱦᱚᱸ᱾ ᱟᱨ ᱢᱚᱴᱟᱢᱩᱴᱤ ᱱᱚᱝᱠᱟ ᱜᱮ ᱡᱟᱦᱟᱸᱭ ᱟᱵᱚ ᱥᱟᱱᱛᱟᱲ ᱦᱚᱱ ᱦᱚᱯᱚᱱ ᱡᱟᱦᱟᱸ ᱨᱮᱜᱮ ᱢᱮᱱᱟᱜ ᱵᱚᱱ, ᱫᱮᱥ ᱨᱮ ᱵᱤᱫᱮᱥ ᱨᱮ ᱡᱟᱦᱟᱸ ᱯᱟᱠᱟᱲ ᱨᱮᱜᱮ ᱢᱮᱱᱟᱜ ᱵᱚᱱ, ᱢᱤᱫ ᱚᱲᱟᱜ ᱦᱚᱲ ᱜᱮ ᱠᱟᱱᱟ ᱵᱚᱱ, ᱯᱤᱞᱪᱩ ᱜᱟᱲᱟ ᱠᱟᱱᱟ ᱵᱚᱱ, ᱡᱷᱚᱛᱚ ᱜᱮ ᱢᱤᱫ ᱚᱲᱟᱜ ᱦᱚᱲ ᱠᱟᱱᱟ ᱵᱚᱱ᱾ ᱟᱫᱚ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱵᱚᱸᱜᱟ ᱵᱩᱨᱩ ᱱᱤᱭᱚᱢ ᱱᱮᱢᱟᱪᱟᱨ ᱚᱠᱚᱭᱟᱜ ᱦᱚᱸ ᱫᱳᱥ ᱫᱚ ᱵᱟᱹᱱᱩᱜᱼᱟ᱾ ᱢᱮᱱᱠᱷᱟᱱ ᱛᱮᱦᱮᱧ ᱡᱚᱠᱷᱚᱱ ᱪᱷᱟᱹᱛᱤᱠ ᱥᱟᱞᱟᱜ ᱵᱚᱱ ᱢᱮᱥᱟ ᱟᱠᱟᱱᱟ, ᱪᱷᱟᱹᱛᱤᱠᱟᱜ ᱚᱨᱥᱚᱝ ᱵᱚᱞᱚ ᱟᱠᱟᱱᱟ, ᱟᱫᱚ ᱡᱮᱦᱮᱛᱩ ᱟᱵᱚᱣᱟᱜ ᱡᱷᱚᱛᱚ ᱠᱤᱪᱷᱩ ᱢᱮᱱᱟᱜᱼᱟ, ᱟᱵᱚᱣᱟᱜ ᱩᱯᱨᱩᱢ ᱢᱮᱱᱟᱜᱼᱟ, ᱨᱚᱲ ᱢᱮᱱᱟᱜ ᱛᱟᱵᱚᱱᱟ, ᱡᱟᱦᱟᱸ ᱨᱚᱜᱷᱩᱱᱟᱛᱷ ᱢᱩᱨᱢᱩᱭ ᱞᱟᱹᱭ ᱟᱠᱟᱫᱼᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱟᱨ ᱫᱷᱚᱨᱚᱢ ᱡᱟᱦᱟᱸ, ᱫᱷᱚᱨᱚᱢ ᱨᱮᱭᱟᱜ ᱡᱟᱦᱟᱸ ᱟᱹᱨᱤᱪᱟᱹᱞᱤ ᱠᱟᱱᱟ, ᱫᱷᱚᱨᱚᱢ ᱫᱚ ᱚᱠᱟᱨᱮ ᱟᱫᱚᱜ ᱠᱟᱱᱟ ᱦᱟᱸᱜ? ᱡᱚᱠᱷᱚᱱ ᱜᱮ ᱟᱢ ᱮᱴᱟᱜ ᱫᱷᱚᱨᱚᱢ ᱨᱮᱭᱟᱜ ᱟᱹᱨᱤᱪᱟᱹᱞᱤᱢ ᱟᱯᱱᱟᱨᱮᱜᱼᱟ, ᱫᱤᱠᱩᱣᱟᱜ ᱟᱹᱨᱤᱪᱟᱹᱞᱤᱢ ᱟᱯᱱᱟᱨᱮᱜᱼᱟ, ᱫᱤᱠᱩ ᱵᱚᱸᱜᱟᱢ ᱟᱯᱱᱟᱨᱮᱫ ᱠᱚᱣᱟ, ᱛᱚᱠᱷᱚᱱ ᱜᱮ ᱟᱢ ᱠᱤᱱᱛᱩ ᱮᱴᱟᱜ ᱫᱷᱚᱨᱚᱢ ᱛᱮᱢ ᱪᱟᱞᱟᱜ ᱠᱟᱱᱟ, ᱮᱴᱟᱜ ᱫᱷᱚᱨᱚᱢ ᱨᱮᱭᱟᱜ ᱰᱟᱦᱟᱨ ᱛᱮᱢ ᱰᱟᱦᱨᱟᱜ ᱠᱟᱱᱟ᱾ ᱟᱫᱚ ᱚᱱᱟ ᱰᱟᱦᱟᱨ ᱛᱮ ᱟᱞᱚᱵᱚᱱ ᱰᱟᱦᱨᱟᱜ ᱢᱟ᱾ ᱟᱵᱚᱣᱟᱜ ᱞᱟᱭᱼᱞᱟᱠᱪᱟᱨ ᱟᱹᱨᱤᱪᱟᱹᱞᱤ, ᱵᱚᱸᱜᱟ ᱵᱩᱨᱩ ᱱᱤᱭᱚᱢ ᱱᱮᱢᱟᱪᱟᱨ ᱨᱮᱜᱮ ᱛᱚ ᱫᱷᱚᱨᱚᱢ ᱢᱟ ᱢᱮᱱᱟᱜᱼᱟ᱾ ᱟᱫᱚ ᱚᱱᱟ ᱜᱮᱠᱚ ᱢᱟᱱᱟᱣ ᱢᱟ᱾ ᱟᱫᱚ ᱟᱹᱰᱤ ᱠᱤᱱ ᱥᱚᱨᱮᱥᱟ ᱱᱚᱣᱟ ᱛᱮᱦᱮᱧ ᱡᱟᱦᱟᱸ ᱠᱚ ᱦᱚᱦᱚ ᱞᱮᱫᱼᱟ ᱠᱤᱱ ᱦᱟᱸᱜ, ᱱᱩᱠᱤᱱᱟᱜ ᱡᱟᱦᱟᱸ ᱩᱭᱦᱟᱹᱨ ᱟᱹᱰᱤ ᱜᱮ ᱥᱚᱨᱮᱥ ᱩᱭᱦᱟᱹᱨ ᱛᱟᱹᱠᱤᱱ᱾ ᱟᱨ ᱡᱟᱦᱟᱸ ᱠᱷᱟᱹᱛᱤᱨ ᱛᱮᱦᱮᱧ ᱩᱱᱟᱹᱜ ᱥᱟᱺᱜᱤᱧ ᱫᱤᱥᱚᱢ ᱠᱷᱚᱱᱟᱜ ᱱᱮᱣᱛᱟ ᱠᱤᱱ ᱵᱷᱮᱡᱟ ᱞᱮᱫᱼᱟ, ᱡᱟᱦᱟᱸ ᱠᱷᱟᱹᱛᱤᱨ ᱱᱚᱰᱮ ᱦᱮᱡ ᱦᱩᱭ ᱟᱠᱟᱱᱟ ᱮᱵᱚᱝ ᱡᱟᱦᱟᱸ ᱵᱚᱸᱜᱟ ᱵᱩᱨᱩ ᱠᱟᱹᱢᱤ ᱠᱟᱹᱥᱱᱤ ᱡᱷᱚᱛᱚ ᱦᱚᱲᱟᱜ ᱦᱩᱭᱱᱟ ᱮᱵᱚᱝ ᱩᱫᱩᱜ ᱴᱷᱟᱹᱣᱠᱟᱹ ᱦᱚᱴᱚ ᱦᱩᱭᱱᱟ, ᱯᱚᱨᱚᱵᱽ ᱯᱩᱱᱟᱹᱭ ᱨᱮ ᱚᱠᱟ ᱞᱮᱠᱟ ᱠᱤᱱ ᱵᱚᱸᱜᱟ ᱵᱩᱨᱩᱭᱟ, ᱡᱷᱚᱛᱚ ᱠᱤᱪᱷᱩ ᱜᱮ᱾ ᱦᱮᱸ, ᱡᱚᱦᱟᱨ᱾ ᱛᱚ ᱥᱟᱱᱟᱢ ᱫᱤᱥᱚᱢ ᱦᱚᱲ ᱠᱚ ᱟᱸᱡᱚᱢ ᱥᱟᱸᱜᱮ ᱠᱮᱜᱼᱟ ᱵᱚᱱ, ᱱᱟᱭᱠᱮ ᱵᱟᱵᱟ ᱦᱚᱸ ᱟᱹᱰᱤ ᱜᱟᱱ ᱥᱟᱶᱛᱟ ᱮᱵᱷᱮᱱ ᱠᱷᱚᱱ ᱥᱟᱨᱦᱟᱣᱮᱜᱼᱟ, ᱠᱟᱨᱚᱱ ᱟᱵᱚᱣᱟᱜ ᱜᱷᱟᱨᱚᱸᱡᱽ ᱨᱮᱱᱟᱜ ᱠᱟᱹᱢᱤ ᱠᱟᱡᱽ ᱠᱚ, ᱵᱚᱸᱜᱟ ᱵᱩᱨᱩ ᱫᱮᱵᱟ ᱥᱮᱵᱟ ᱠᱟᱹᱢᱤ ᱠᱚ ᱚᱠᱟ ᱞᱮᱠᱟᱨᱮ ᱱᱟᱯᱟᱭᱚᱜᱼᱟ, ᱚᱠᱟ ᱞᱮᱠᱟᱨᱮ ᱵᱮᱥᱚᱜᱼᱟ, ᱩᱱᱟᱹᱜ 1600 ᱠᱤᱞᱳᱢᱤᱴᱟᱨ ᱥᱟᱢᱛᱷᱤᱝ ᱨᱟᱹᱯᱩᱫ ᱠᱟᱛᱮᱫ ᱱᱚᱣᱟ ᱪᱮᱱᱱᱟᱭ ᱫᱤᱥᱚᱢ ᱛᱮ ᱥᱚᱦᱚᱨ ᱥᱮᱴᱮᱨ ᱦᱩᱭ ᱟᱠᱟᱱᱟ, ᱵᱚᱸᱜᱟ ᱵᱩᱨᱩ ᱠᱟᱹᱢᱤ ᱠᱟᱡᱽ ᱠᱚ, ᱜᱷᱟᱨᱚᱸᱡᱽ ᱥᱩᱥᱟᱹᱨ ᱱᱟᱯᱟᱭ ᱛᱟᱦᱮᱸ ᱨᱮᱱᱟᱜ ᱯᱷᱮᱰᱟᱛ ᱠᱟᱛᱷᱟ ᱠᱚ ᱥᱟᱱᱟᱢᱟᱜ ᱠᱤᱱ ᱵᱩᱡᱷᱟᱹᱣ ᱠᱚ ᱠᱟᱱᱟ ᱟᱵᱚ ᱟᱹᱛᱩ ᱫᱤᱥᱚᱢ ᱨᱮᱱ ᱦᱚᱲ ᱠᱚ᱾ ᱱᱚᱣᱟ ᱞᱟᱹᱜᱤᱫ ᱟᱭᱢᱟ ᱞᱤᱧ ᱥᱟᱨᱦᱟᱣᱮᱭᱟ, ᱵᱟᱦᱟᱜᱟᱲ ᱨᱮᱱ ᱟᱵᱚᱨᱮᱱ ᱢᱟᱨᱟᱝ ᱱᱟᱭᱠᱮ ᱵᱟᱵᱟ᱾ ᱛᱚ ᱛᱮᱦᱮᱧ ᱡᱟᱦᱟᱸᱭᱟᱜ ᱫᱩ ᱫᱮᱞᱟᱛᱮ ᱪᱮᱱᱱᱟᱭ ᱫᱤᱥᱚᱢ ᱥᱚᱦᱚᱨ ᱥᱮᱴᱮᱨ ᱞᱮᱱ ᱥᱟᱶᱛᱟ ᱮᱵᱷᱮᱱ, ᱛᱚ ᱱᱩᱭ ᱥᱟᱞᱟᱜ ᱦᱚᱸ ᱠᱟᱹᱴᱤᱡ ᱵᱚᱱ ᱩᱯᱨᱩᱢ ᱧᱚᱜᱚᱜᱼᱟ᱾ ᱛᱚ ᱜᱚᱢᱠᱮ, ᱢᱟᱥᱮ ᱯᱩᱭᱞᱩ ᱨᱮ ᱟᱵᱮᱱᱟᱜ ᱠᱟᱹᱴᱤᱡ ᱧᱩᱛᱩᱢ ᱵᱮᱱ ᱞᱟᱹᱭ ᱛᱟᱵᱮᱱᱟ᱾ ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱠᱤᱥᱳᱨ ᱠᱩᱢᱟᱨ ᱦᱮᱢᱵᱨᱚᱢ᱾ ᱟᱨ ᱡᱟᱱᱟᱢ ᱫᱤᱥᱚᱢ ᱫᱚ ᱦᱩᱭᱩᱜ ᱠᱟᱱᱟ ᱟᱵᱚ ᱳᱰᱤᱥᱟ᱾ ᱟᱪᱪᱷᱟ᱾ ᱟᱨ ᱱᱚᱰᱮ ᱫᱚ ᱱᱟᱦᱟᱜ ᱟᱵᱚ ᱨᱮᱞ ᱨᱮᱵᱚᱱ ᱠᱟᱹᱢᱤ ᱠᱟᱱᱟ᱾ ᱛᱚ ᱨᱮᱞ ᱨᱮ ᱠᱟᱹᱢᱤ ᱠᱟᱹᱢᱤ ᱛᱩᱞᱩᱡ ᱛᱮᱜᱮ ᱱᱚᱜᱼᱚᱭ 16-17 ᱵᱚᱪᱷᱚᱨ ᱦᱩᱭᱮᱱᱟ᱾ ᱛᱚ ᱤᱱᱟᱹ ᱵᱷᱤᱛᱤᱨ ᱨᱮᱜᱮ ᱱᱟᱦᱟᱜ ᱱᱚᱜᱼᱚᱭ ᱡᱟᱭᱜᱟ ᱠᱚ ᱠᱤᱨᱤᱧ ᱵᱟᱲᱟ ᱠᱟᱛᱮ, ᱚᱲᱟᱜ ᱠᱚ ᱦᱟᱛᱟᱣ ᱵᱟᱲᱟ ᱠᱟᱛᱮ ᱱᱚᱜᱼᱚᱭ ᱱᱟᱦᱟᱜ ᱠᱤᱪᱷᱩ ᱫᱤᱱ ᱞᱮ ᱛᱟᱦᱮᱸᱭᱮᱱᱟ᱾ ᱛᱚ ᱟᱵᱚ ᱱᱚᱣᱟ ᱚᱲᱟᱜ ᱨᱮ ᱵᱮᱱᱟᱣ ᱠᱟᱛᱮ ᱦᱚᱸ ᱢᱤᱫᱴᱟᱝ ᱜᱨᱚᱦᱚ ᱥᱟᱱᱛᱤ ᱡᱤᱱᱤᱥᱴᱟ, ᱟᱨ ᱚᱱᱟ ᱨᱮᱭᱟᱜ ᱡᱟᱦᱟᱸ ᱯᱨᱚᱛᱤᱠᱟᱨ ᱟᱵᱚᱱ, ᱟᱵᱚ ᱢᱤᱫᱴᱟᱝ ᱡᱟᱦᱟᱸ ᱫᱤᱠᱩ ᱦᱩᱭᱮᱱ ᱠᱤ ᱥᱟᱱᱛᱟᱲ ᱦᱩᱭᱮᱱ ᱠᱤ ᱟᱨ ᱡᱟᱦᱟᱱ ᱠᱚᱜᱮ, ᱢᱟᱱᱮ ᱱᱚᱣᱟ ᱜᱨᱚᱦᱚ ᱥᱟᱱᱛᱤ ᱵᱟᱠᱷᱨᱟ ᱡᱟᱦᱟᱸ ᱠᱚ ᱯᱩᱡᱟ ᱵᱚᱸᱜᱟ ᱵᱩᱨᱩᱭᱟ, ᱛᱚ ᱱᱚᱣᱟ ᱡᱤᱱᱤᱥᱴᱟ ᱢᱟᱲᱟᱝ ᱢᱤᱫ ᱫᱷᱟᱣ ᱞᱮ ᱠᱚᱨᱟᱣ ᱞᱮᱫ ᱜᱮ ᱛᱟᱦᱮᱸᱫ᱾ ᱟᱫᱚ ᱢᱤᱫᱴᱟᱝ ᱟᱥᱟ ᱛᱟᱦᱮᱸ ᱠᱟᱱᱟ, ᱵᱟᱝ ᱟᱵᱚ ᱥᱟᱱᱛᱟᱲ ᱡᱟᱦᱟᱸ ᱞᱮᱠᱟᱛᱮ ᱥᱟᱱᱛᱟᱲ ᱚᱠᱟ ᱞᱮᱠᱟ ᱵᱚᱱ ᱵᱚᱸᱜᱟ ᱵᱩᱨᱩᱭᱟ, ᱟᱫᱚ ᱚᱱᱟ ᱢᱟᱲᱟᱝ ᱠᱚᱨᱮ ᱵᱟᱵᱚ ᱵᱟᱲᱟᱭ ᱛᱟᱦᱮᱸᱫ᱾ ᱛᱚ ᱡᱟᱦᱟᱸ ᱞᱮᱠᱟᱛᱮ ᱠᱷᱚᱵᱚᱨ ᱠᱚ ᱵᱟᱲᱟᱭ ᱧᱟᱢ ᱵᱟᱲᱟ ᱠᱟᱛᱮ, ᱟᱨ ᱤᱭᱩᱴᱩᱵᱽ ᱠᱚᱨᱮ ᱠᱷᱚᱱ, ᱛᱚ ᱟᱵᱚ ᱱᱟᱭᱠᱮ ᱵᱟᱵᱟ ᱛᱟᱹᱠᱤᱱ ᱴᱷᱮᱱ ᱠᱷᱚᱱ ᱡᱟᱦᱟᱸ ᱞᱮᱠᱟᱛᱮ ᱡᱳᱜᱟᱡᱳᱜᱽ ᱠᱟᱛᱮ, ᱩᱱᱠᱤᱱ ᱥᱟᱞᱟᱜ ᱜᱟᱞᱢᱟᱨᱟᱣ ᱵᱟᱲᱟ ᱠᱟᱛᱮ, ᱟᱫᱚ ᱱᱚᱣᱟ ᱠᱟᱹᱢᱤ ᱱᱟᱦᱟᱜ ᱛᱮᱦᱮᱧ ᱱᱚᱣᱟ ᱞᱮ ᱛᱚᱨᱟᱣ ᱠᱮᱜᱼᱟ, ᱡᱟᱦᱟᱸ ᱟᱹᱰᱤ ᱵᱮᱥᱛᱮ ᱦᱩᱭ ᱠᱟᱱᱟ᱾ ᱟᱨ ᱟᱥᱟᱭᱟᱞᱮ ᱡᱮ ᱱᱤᱭᱟᱹ ᱯᱚᱨᱮ ᱯᱟᱞᱮᱱ ᱱᱟᱦᱟᱜ ᱱᱚᱝᱠᱟ ᱵᱮᱥ ᱞᱮ ᱛᱟᱦᱮᱱᱟ, ᱵᱩᱜᱤ ᱞᱮ ᱛᱟᱦᱮᱱᱟ, ᱟᱨ ᱵᱚᱸᱜᱟ ᱵᱩᱨᱩ ᱠᱚ ᱡᱟᱦᱟᱸ ᱛᱤᱱᱟᱹᱜ ᱵᱟᱞᱮ ᱵᱟᱲᱟᱭ ᱛᱟᱦᱮᱸᱫ, ᱞᱟᱹᱭ ᱵᱟᱲᱟ ᱦᱚᱴᱚ ᱠᱟᱜ ᱞᱮᱭᱟ ᱠᱚ, ᱛᱚ ᱚᱱᱟ ᱦᱤᱥᱟᱹᱵ ᱞᱮ ᱠᱟᱹᱢᱤᱭᱟ᱾ ᱧᱮᱞᱟᱵᱚᱱ ᱛᱟᱭᱚᱢ ᱵᱤᱫᱟᱹᱞ ᱪᱮᱫ ᱞᱮᱠᱟ, ᱡᱩᱫᱤ ᱴᱷᱤᱠ ᱜᱮ ᱱᱟᱦᱟᱜ, ᱟᱨ ᱴᱷᱤᱠ ᱜᱮ ᱵᱩᱡᱷᱟᱹᱜ ᱠᱟᱱᱟ ᱱᱤᱛ ᱫᱷᱟᱹᱨᱤᱡ ᱛᱮ ᱡᱟᱦᱟᱸ ᱵᱚᱸᱜᱟ ᱵᱩᱨᱩ ᱨᱮᱦᱚᱸ᱾ ᱟᱪᱪᱷᱟ, ᱛᱚ ᱜᱚᱢᱠᱮ, ᱦᱚᱸᱜᱼᱚᱭ ᱱᱚᱣᱟ ᱢᱟᱲᱟᱝ ᱥᱮᱫᱟᱭ ᱩᱱᱟᱹᱜ ᱫᱤᱥᱚᱢ, ᱢᱟᱱᱮ ᱩᱱᱟᱹᱜ ᱫᱤᱱ ᱠᱷᱚᱱ ᱪᱮᱱᱱᱟᱭ ᱫᱤᱥᱚᱢ ᱨᱮ ᱢᱮᱱᱟᱜ ᱯᱮᱭᱟ, ᱮᱴᱟᱜ ᱵᱚᱸᱜᱟ ᱵᱩᱨᱩ ᱠᱚ, ᱢᱟᱱᱮ ᱪᱷᱟᱹᱛᱤᱠ ᱵᱚᱸᱜᱟ ᱵᱩᱨᱩ ᱠᱚ ᱟᱛᱮᱫ ᱛᱚᱦᱮᱞ ᱯᱮ ᱛᱟᱦᱮᱸ ᱠᱟᱱᱟ ᱥᱮ ᱪᱮᱫ ᱞᱮᱠᱟ ᱵᱷᱟᱵᱮ ᱯᱮ ᱫᱤᱱ ᱯᱮ ᱠᱷᱟᱸᱰᱟᱣᱮᱫ ᱛᱟᱦᱮᱸᱫ? ᱵᱟᱝ, ᱱᱤᱦᱟᱹᱛᱤ ᱚᱱᱟ ᱫᱚ ᱦᱩᱭᱩᱜ ᱜᱮᱭᱟ᱾ ᱡᱟᱦᱟᱸ ᱜᱮ, ᱡᱟᱦᱟᱸ ᱞᱮᱠᱟ ᱛᱮᱜᱮ, ᱡᱟᱦᱟᱸ ᱥᱟᱱᱛᱟᱲ ᱵᱚᱸᱜᱟ, ᱥᱟᱱᱛᱟᱲ ᱦᱩᱭᱮᱱ, ᱡᱟᱦᱟᱱᱤᱡ ᱜᱮ ᱦᱩᱭᱮᱱ, ᱟᱵᱚ ᱟᱹᱫᱤᱵᱟᱹᱥᱤᱭᱮᱱ, ᱛᱚ ᱢᱟᱲᱟᱝ ᱫᱚ ᱟᱵᱚ ᱵᱚᱸᱜᱟ ᱵᱩᱨᱩᱭ ᱜᱮᱭᱟᱵᱚᱱ ᱱᱤᱦᱟᱹᱛᱤ, ᱟᱵᱚ ᱥᱤᱵ, ᱫᱩᱨᱜᱟᱹ, ᱠᱟᱹᱞᱤ, ᱮᱢᱟᱱ ᱛᱮᱢᱟᱱ ᱡᱟᱦᱟᱸ ᱜᱮ ᱱᱟᱦᱟᱜ, ᱢᱟᱲᱟᱝ ᱫᱚ ᱟᱵᱚ ᱱᱤᱦᱟᱹᱛᱤ ᱩᱱᱠᱩ ᱠᱚᱵᱚᱱ ᱯᱟᱸᱡᱟᱭᱮᱫ ᱠᱚ ᱛᱟᱦᱮᱸᱫ ᱜᱮ᱾ ᱛᱟᱨᱯᱚᱨᱮ ᱱᱤᱛᱚᱜ ᱫᱚ ᱵᱟᱹᱭ ᱵᱟᱹᱭ ᱛᱮᱵᱚ ᱥᱮᱪᱮᱫ ᱤᱫᱤᱭᱮᱱᱟ᱾ ᱛᱚ ᱩᱱᱠᱩ ᱠᱚᱫᱚ ᱱᱤᱛᱚᱜ ᱫᱚ ᱱᱟᱦᱟᱜ ᱟᱞᱮ, ᱱᱤᱛᱚᱜ ᱱᱟᱦᱟᱜ ᱟᱞᱮ ᱴᱷᱮᱱ ᱫᱚ ᱱᱚᱣᱟ ᱚᱲᱟᱜ ᱨᱮᱫᱚ ᱱᱟᱦᱟᱜ ᱩᱱᱠᱩ ᱠᱚᱫᱚ ᱱᱟᱦᱟᱜ ᱞᱮ ᱵᱟᱞᱮ ᱵᱚᱸᱜᱟ ᱵᱩᱨᱩ ᱟᱠᱚ ᱠᱟᱱᱟ᱾ ᱱᱤᱛᱚᱜ ᱥᱟᱱᱛᱟᱲ ᱵᱚᱸᱜᱟ ᱵᱩᱨᱩ ᱜᱮ ᱱᱟᱦᱟᱜ ᱞᱮ ᱥᱮᱵᱟ ᱥᱮᱵᱟᱭᱮᱫ ᱠᱚᱣᱟ, ᱦᱳᱭ᱾ ᱡᱟᱭᱦᱳᱠ, ᱠᱤᱥᱳᱨ ᱜᱚᱢᱠᱮ, ᱟᱭᱢᱟ ᱞᱤᱧ ᱥᱟᱨᱦᱟᱣᱮᱭᱟ᱾ ᱥᱩᱫᱷᱩ ᱢᱚᱪᱟ ᱨᱮᱜᱮ, ᱞᱩᱴᱤ ᱨᱮᱜᱮ ᱢᱮᱱ ᱞᱮᱠᱷᱟᱱ ᱵᱟᱝ ᱦᱩᱭᱩᱜᱼᱟ᱾ ᱜᱩᱨᱩ ᱜᱚᱢᱠᱮᱭᱟᱜ ᱡᱟᱦᱟᱸ ᱟᱹᱲᱟᱹ, ᱪᱮᱫ ᱮ ᱢᱮᱱ ᱞᱮᱜᱼᱟ? ᱟᱵᱚᱨᱮᱱ ᱵᱚᱸᱜᱟ ᱵᱩᱨᱩ ᱨᱮᱜᱮ ᱢᱚᱱ ᱵᱚᱱ ᱫᱚᱦᱚᱭ ᱢᱟ, ᱮᱴᱟᱜ ᱫᱷᱚᱨᱚᱢ ᱵᱚᱸᱜᱟ ᱟᱞᱚᱵᱚᱱ ᱥᱮᱵᱟ ᱠᱚᱢᱟ᱾ ᱟᱵᱚᱨᱮᱱ ᱠᱚ ᱵᱚᱸᱜᱟ ᱵᱩᱨᱩ ᱨᱮᱜᱮ ᱢᱚᱱ ᱵᱚᱱ ᱫᱚᱦᱚᱭ ᱢᱟ, ᱮᱴᱟᱜ ᱫᱷᱚᱨᱚᱢ ᱵᱚᱸᱜᱟ ᱟᱞᱚᱵᱚᱱ ᱥᱮᱵᱟ ᱠᱚᱢᱟ᱾ ᱯᱨᱚᱢᱟᱱ ᱠᱟᱛᱮ ᱫᱮᱠᱷᱟᱣᱟᱫ ᱵᱚᱱᱟ ᱪᱮᱱᱱᱟᱭ ᱫᱤᱥᱚᱢ ᱠᱷᱚᱡ᱾ ᱟᱡ ᱡᱟᱦᱟᱸ ᱞᱮᱠᱟ ᱥᱮᱫᱟᱭ ᱛᱟᱦᱮᱸ ᱠᱟᱱ ᱨᱮᱦᱚᱸ, ᱥᱤᱵ, ᱫᱩᱨᱜᱟᱹ, ᱞᱚᱠᱠᱷᱤ, ᱥᱚᱨᱚᱥᱚᱛᱤ ᱠᱚᱣᱟᱜ ᱪᱷᱟᱛᱟ ᱩᱢᱩᱞ ᱨᱮ, ᱩᱱᱠᱩ ᱠᱚᱣᱟᱜ ᱵᱩᱞ ᱛᱚᱦᱮᱞ ᱨᱮ᱾ ᱢᱮᱱᱠᱷᱟᱱ ᱱᱤᱛᱚᱜ ᱮ ᱵᱩᱡᱷᱟᱹᱣ ᱠᱮᱜᱼᱟ, ᱟᱨ ᱮᱢᱚᱱ ᱵᱷᱟᱵᱮ ᱥᱟᱺᱜᱤᱧ ᱫᱤᱥᱚᱢ ᱠᱷᱚᱱ ᱟᱵᱚᱨᱮᱱ ᱱᱟᱭᱠᱮ ᱵᱟᱵᱟ, ᱡᱟᱦᱟᱸᱭ ᱯᱩᱥᱴᱟᱹ ᱥᱩᱴᱷᱟᱹᱢ ᱴᱷᱟᱢ ᱴᱷᱟᱢᱮ ᱞᱟᱹᱭ ᱟᱠᱚ ᱠᱟᱱᱟ, ᱩᱱᱤ ᱥᱩᱫᱽᱫᱷᱟᱹᱭ ᱱᱮᱣᱛᱟ ᱠᱮᱫᱮᱭᱟ ᱟᱭᱟᱜ ᱜᱷᱟᱨᱚᱸᱡᱽ ᱥᱚᱝᱥᱟᱨ, ᱟᱭᱟᱜ ᱰᱤᱸᱰᱟᱹ, ᱟᱭᱟᱜ ᱦᱚᱲᱢᱚ ᱡᱤᱣᱤ ᱱᱟᱯᱟᱭ ᱛᱟᱦᱮᱱ ᱞᱟᱹᱜᱤᱫ᱾ ᱟᱨ ᱢᱮᱱ ᱩᱛᱟᱹᱨᱮᱜᱼᱟᱭ, ᱟᱫᱚ ᱱᱤᱛ ᱫᱚ ᱪᱷᱟᱹᱛᱤᱠ ᱵᱚᱸᱜᱟ ᱵᱟᱵᱚᱱ ᱥᱮᱵᱟ ᱠᱚᱣᱟ, ᱟᱵᱚ ᱠᱚᱨᱮᱱ, ᱟᱵᱚᱣᱟᱜ ᱥᱟᱶᱛᱟ ᱨᱮᱱ ᱵᱚᱸᱜᱟ ᱵᱩᱨᱩ ᱟᱛᱮᱫ ᱜᱮ ᱟᱡ ᱛᱚᱦᱮᱞᱮ ᱛᱟᱦᱮᱱᱟ ᱢᱮᱱᱛᱮ ᱵᱟᱲᱟᱭ ᱦᱚᱪᱚ ᱠᱮᱫ ᱵᱚᱱᱟ᱾ ᱟᱪᱪᱷᱟ, ᱱᱩᱭ ᱫᱚ ᱟᱡ ᱨᱮᱱ ᱚᱲᱟᱜ ᱦᱚᱲ ᱠᱟᱱᱟᱭ᱾ ᱫᱤᱫᱤ, ᱢᱟᱥᱮ ᱟᱢ ᱛᱷᱚᱲᱟ ᱠᱟᱹᱴᱤᱡ ᱟᱢᱟᱜ ᱩᱯᱨᱩᱢᱮᱢ ᱞᱟᱹᱭ ᱛᱟᱢᱟ᱾ ᱡᱚᱦᱟᱨ, ᱥᱟᱱᱟᱢ ᱠᱚᱜᱮ ᱡᱚᱦᱟᱨ᱾ ᱟᱹᱞᱤᱧ ᱫᱚ ᱡᱷᱟᱲᱠᱷᱚᱸᱰ ᱫᱤᱥᱚᱢ, ᱡᱟᱱᱟᱢ ᱫᱤᱥᱚᱢ ᱫᱚ, ᱧᱩᱛᱩᱢ ᱫᱚ ᱵᱟᱦᱟᱢᱟᱹᱭ ᱢᱩᱨᱢᱩ᱾ ᱛᱚ ᱡᱟᱭᱦᱳᱠ ᱫᱤᱫᱤ, ᱱᱚᱣᱟ ᱪᱮᱱᱮᱞ ᱯᱟᱦᱴᱟ ᱥᱮᱱ ᱠᱷᱚᱱ ᱟᱭᱢᱟ ᱥᱟᱨᱦᱟᱣ ᱟᱨ ᱡᱚᱦᱟᱨᱤᱧ ᱪᱟᱞᱟᱢᱟ᱾ ᱦᱚᱸ ᱢᱟ, ᱛᱮᱦᱮᱧᱟᱜ ᱡᱟᱦᱟᱸ ᱟᱢ ᱦᱚᱸ ᱱᱚᱰᱮᱢ ᱥᱮᱴᱮᱨᱮᱱᱟ ᱚᱠᱟ ᱞᱮᱠᱟᱨᱮ, ᱟᱨ ᱪᱮᱫ ᱞᱮᱠᱟᱢ ᱵᱩᱡᱷᱟᱹᱣ ᱠᱮᱜᱼᱟ, ᱱᱟᱥᱮᱱᱟᱜ ᱮᱢ ᱞᱟᱹᱭᱟ ᱠᱷᱟᱴᱚ ᱛᱮ? ᱤᱧ ᱫᱚ ᱱᱟᱞᱦᱟ ᱛᱩᱢᱟᱹᱞ ᱞᱟᱡ ᱡᱟᱞᱟᱛᱮ ᱦᱮᱡ ᱥᱮᱴᱮᱨ ᱟᱠᱟᱱ ᱪᱮᱱᱱᱟᱭ ᱵᱟᱡᱟᱨ ᱨᱮ᱾ ᱟᱫᱚ ᱚᱱᱠᱟ ᱱᱟᱞᱦᱟ ᱛᱩᱢᱟᱹᱞ, ᱱᱟᱞᱦᱟ ᱛᱩᱢᱟᱹᱞ ᱛᱮ ᱧᱮᱯᱮᱞ ᱨᱚᱯᱚᱲ ᱦᱩᱭᱮᱱ ᱛᱮ, ᱟᱫᱚ ᱠᱮᱥᱚᱨ ᱫᱟᱫᱟ ᱫᱷᱚᱨᱚᱢ ᱢᱤᱥᱨᱟ ᱢᱮᱱᱛᱮ ᱢᱟᱱᱟᱣ ᱟᱠᱟᱫᱤᱧᱟ᱾ ᱟᱫᱚ ᱚᱱᱟ ᱢᱮᱱᱛᱮ ᱱᱮᱣᱛᱟ ᱠᱤᱱ ᱵᱷᱮᱡᱟ ᱟᱹᱫᱤᱧ ᱛᱟᱦᱮᱸ ᱠᱟᱱᱟ ᱠᱤ ᱵᱟᱝᱜᱟᱞ ᱫᱤᱥᱚᱢ ᱠᱷᱚᱡ ᱱᱟᱭᱠᱮ ᱵᱟᱵᱟ ᱞᱤᱧ ᱟᱹᱜᱩᱭᱮ ᱠᱟᱱᱟ, ᱟᱫᱚ ᱫᱮᱞᱟ ᱦᱤᱡᱩᱜ ᱢᱮ᱾ ᱟᱫᱚ ᱚᱱᱟ ᱟᱸᱡᱚᱢ ᱠᱟᱛᱮ ᱜᱮ ᱦᱮᱡ ᱥᱮᱴᱮᱨ ᱦᱩᱭ ᱠᱟᱱᱟ᱾ ᱟᱪᱪᱷᱟ, ᱟᱫᱚ ᱱᱤᱛᱚᱜ ᱱᱚᱣᱟ ᱠᱚ ᱠᱟᱹᱢᱤ ᱠᱟᱡᱽ ᱠᱚ ᱧᱮᱞ ᱠᱟᱛᱮᱫ ᱚᱠᱟ ᱞᱮᱠᱟ ᱵᱮᱱ ᱟᱹᱭᱠᱟᱹᱣᱮᱜᱼᱟ? ᱱᱚᱣᱟ ᱠᱟᱹᱢᱤ ᱠᱟᱡᱽ ᱠᱚ ᱧᱮᱞ ᱠᱟᱛᱮ ᱟᱹᱰᱤ ᱱᱟᱯᱟᱭ ᱟᱹᱭᱠᱟᱹᱣ ᱵᱩᱡᱷᱟᱹᱣ ᱮᱱᱟ ᱠᱤ ᱟᱵᱚᱨᱮᱱ ᱥᱟᱱᱛᱟᱲ ᱥᱚᱢᱟᱡᱽ ᱨᱮ ᱱᱩᱱᱟᱹᱜ ᱠᱮᱴᱮᱡ, ᱱᱩᱱᱟᱹᱜ ᱫᱟᱲᱮ ᱵᱚᱸᱜᱟ ᱵᱩᱨᱩ ᱛᱟᱦᱮᱱ ᱛᱩᱞᱩᱡ ᱪᱮᱫᱟᱜ ᱟᱵᱚ ᱦᱤᱱᱫᱩ ᱫᱷᱚᱨᱚᱢ ᱧᱮᱞᱛᱮ ᱩᱱᱠᱩ ᱥᱤᱵ ᱫᱩᱨᱜᱟᱹ ᱵᱚ ᱵᱚᱸᱜᱟ ᱟᱠᱚ ᱛᱟᱦᱮᱱᱟ ᱢᱟᱲᱟᱝ ᱫᱚ, ᱪᱤᱠᱟᱹᱛᱮ ᱱᱚᱣᱟ ᱠᱚ ᱵᱤᱥᱚᱭ ᱛᱮ ᱵᱟᱲᱟᱭ ᱵᱟᱝ ᱛᱟᱦᱮᱸ ᱠᱟᱱᱟ᱾ ᱟᱫᱚ ᱛᱮᱦᱮᱧ ᱱᱚᱰᱮ ᱦᱮᱡ ᱠᱟᱛᱮ ᱵᱟᱲᱟᱭ ᱦᱩᱭᱱᱟ, ᱱᱟᱭᱠᱮ ᱵᱟᱵᱟ ᱡᱟᱜᱮ ᱞᱟᱹᱭ ᱞᱟᱠᱪᱟᱨ ᱮᱢ ᱠᱮᱜᱼᱟᱭ, ᱵᱟ ᱡᱟᱦᱟᱸ ᱵᱚᱸᱜᱟ ᱵᱩᱨᱩ ᱧᱮᱞ ᱦᱩᱭᱱᱟ, ᱚᱱᱟ ᱧᱮᱞ ᱠᱟᱛᱮ ᱟᱹᱰᱤ ᱱᱟᱯᱟᱭ ᱵᱩᱡᱷᱟᱹᱣ ᱮᱱᱟ ᱠᱤ ᱟᱹᱰᱤ ᱫᱟᱲᱮ ᱵᱚᱸᱜᱟ ᱢᱮᱱᱟᱜ ᱠᱚᱣᱟ ᱟᱵᱚ ᱥᱟᱱᱛᱟᱲ ᱥᱚᱢᱟᱡᱽ ᱨᱮᱱ ᱫᱚ᱾ ᱟᱫᱚ ᱱᱤᱭᱟᱹᱜᱮ ᱱᱮᱦᱚᱨᱚᱜᱼᱟ ᱟᱵᱚ ᱥᱟᱱᱛᱟᱲ ᱦᱚᱲ ᱠᱚᱴᱷᱮᱱ ᱠᱤ ᱟᱵᱚᱨᱮᱱ ᱵᱚᱸᱜᱟ ᱵᱩᱨᱩ ᱛᱟᱦᱮᱱ ᱛᱩᱞᱩᱡ ᱫᱚ ᱟᱞᱚᱵᱚᱱ ᱥᱮᱵᱟ ᱠᱚᱢᱟ ᱮᱴᱟᱜ ᱵᱚᱸᱜᱟ ᱵᱩᱨᱩ ᱫᱚ, ᱪᱷᱟᱹᱛᱤᱠ ᱵᱚᱸᱜᱟ ᱵᱩᱨᱩ ᱫᱚ ᱟᱞᱚᱵᱚᱱ ᱯᱟᱸᱡᱟ ᱠᱚᱢᱟ᱾ ᱧᱮᱞ ᱢᱟᱵᱚᱱ ᱵᱚᱸᱜᱟ ᱵᱩᱨᱩ ᱠᱟᱛᱮ ᱛᱤᱱᱟᱹᱜ ᱫᱟᱲᱮ ᱢᱮᱱᱟᱜᱼᱟ, ᱢᱟᱱᱮ ᱟᱹᱰᱤ ᱜᱮ ᱫᱟᱲᱮ ᱢᱮᱱᱟᱜᱼᱟ, ᱟᱹᱰᱤ ᱜᱮ ᱯᱟᱹᱛᱭᱟᱹᱣ ᱢᱮᱱᱟᱜᱼᱟ ᱟᱵᱚᱣᱟᱜ ᱵᱚᱸᱜᱟ ᱵᱩᱨᱩ ᱨᱮ᱾ ᱮᱠᱫᱚᱢ᱾ ᱛᱚ ᱡᱟᱭᱦᱳᱠ, ᱫᱤᱫᱤ ᱦᱚᱸ ᱟᱭᱢᱟᱧ ᱥᱟᱨᱦᱟᱣᱮᱭᱟ᱾ ᱛᱮᱦᱮᱧ ᱱᱚᱣᱟ ᱮᱞᱟᱠᱟ ᱨᱮ ᱡᱩᱫᱤᱭᱳ ᱮᱴᱟᱜ ᱮᱴᱟᱜ ᱫᱤᱥᱚᱢ ᱨᱮᱱ ᱠᱟᱱᱟ ᱠᱚ, ᱢᱮᱱᱫᱚ ᱚᱠᱚᱭ ᱫᱚ ᱩᱲᱤᱥᱥᱟ ᱫᱤᱥᱚᱢ ᱨᱮᱱ, ᱚᱠᱚᱭ ᱫᱚ ᱡᱷᱟᱲᱠᱷᱚᱸᱰ ᱫᱤᱥᱚᱢ ᱨᱮᱱ, ᱥᱟᱶᱛᱟ ᱮᱵᱷᱮᱱ ᱡᱮᱢᱚᱱ ᱵᱮᱝᱜᱚᱞ ᱫᱤᱥᱚᱢ ᱨᱮᱱ, ᱱᱟᱭᱠᱮ ᱵᱟᱵᱟ ᱦᱚᱸ ᱵᱮᱝᱜᱚᱞ ᱫᱤᱥᱚᱢ ᱨᱮᱱ, ᱛᱚ ᱟᱹᱰᱤ ᱩᱛᱟᱹᱨ, ᱢᱮᱱᱠᱷᱟᱱ ᱟᱵᱚᱣᱟᱜ ᱠᱷᱮᱨᱣᱟᱞ ᱠᱟᱱᱟ ᱵᱚᱱ ᱢᱮᱱᱛᱮ, ᱥᱟᱱᱛᱟᱲ ᱠᱟᱱᱟ ᱵᱚᱱ ᱢᱮᱱᱛᱮ ᱛᱮᱦᱮᱧ ᱢᱤᱫᱴᱮᱡ ᱵᱟᱠᱷᱳᱞ ᱨᱮ ᱱᱩᱭ ᱜᱚᱢᱠᱮᱭᱟᱜ ᱜᱷᱟᱨᱚᱸᱡᱽ ᱨᱮ ᱛᱮᱦᱮᱧ ᱱᱟᱯᱟᱭ ᱞᱟᱹᱜᱤᱫ ᱟᱨ ᱟᱵᱚ ᱠᱚᱣᱟᱜ ᱥᱮᱵᱟ ᱥᱮᱨᱣᱟ ᱠᱚ ᱵᱟᱲᱟᱭ ᱡᱚᱝ ᱞᱟᱹᱜᱤᱫ ᱱᱚᱣᱟ ᱡᱟᱭᱜᱟ ᱨᱮ ᱟᱞᱮ ᱢᱤᱫ ᱮᱱᱟᱞᱮ ᱟᱨ ᱥᱟᱱᱟᱢᱟᱜ ᱪᱮᱫ ᱮᱱᱟᱞᱮ ᱥᱮ ᱪᱮᱫ ᱟᱫ ᱞᱮᱭᱟ ᱱᱟᱭᱠᱮ ᱵᱟᱵᱟ, ᱟᱡ ᱦᱚᱸ ᱡᱟᱦᱟᱸ ᱛᱤᱱᱟᱹᱜ ᱵᱚᱸᱜᱟ ᱠᱟᱛᱷᱟ ᱠᱚ ᱡᱟᱦᱟᱸ ᱞᱮᱠᱟᱭ ᱟᱹᱭᱠᱟᱹᱣ ᱧᱟᱢ ᱟᱠᱟᱫᱼᱟ᱾ ᱛᱚ ᱡᱟᱭᱦᱳᱠ, ᱛᱮᱦᱮᱧᱟᱜ ᱫᱤᱱ ᱨᱮ ᱟᱹᱰᱤᱜᱟᱱ ᱦᱚᱲ ᱵᱚᱱ ᱢᱮᱱ ᱜᱮᱭᱟ ᱡᱩᱫᱤᱭᱳ ᱡᱮ ᱵᱟᱝᱢᱟ ᱪᱟᱹᱠᱨᱤ ᱱᱚᱠᱨᱤ ᱠᱟᱱᱟ ᱠᱚ ᱪᱮᱱᱱᱟᱭ ᱫᱤᱥᱚᱢ ᱥᱮ ᱚᱱᱠᱟ ᱥᱟᱺᱜᱤᱧ ᱥᱟᱺᱜᱤᱧ ᱫᱤᱥᱚᱢ ᱠᱷᱚᱱ, ᱢᱮᱱᱠᱷᱟᱱ ᱵᱚᱸᱜᱟ ᱵᱩᱨᱩ ᱨᱮ ᱯᱟᱞᱮ ᱪᱷᱟᱸᱫᱟ ᱟᱸᱫᱷᱟ ᱨᱮ ᱢᱮᱱᱟᱜ ᱠᱚᱣᱟ, ᱵᱚᱸᱜᱟ ᱵᱩᱨᱩ ᱠᱚᱣᱟᱜ ᱚᱱᱠᱟᱱ ᱫᱟᱲᱮ ᱵᱟᱹᱱᱩᱜ ᱛᱟᱠᱚᱣᱟ, ᱚᱱᱠᱟ ᱵᱚᱱ ᱢᱚᱱᱮᱭᱟ᱾ ᱢᱮᱱᱠᱷᱟᱱ ᱚᱱᱠᱟᱱᱟᱜ ᱫᱚ ᱦᱟᱸᱜ ᱵᱟᱝ ᱠᱟᱱᱟ᱾ ᱟᱵᱚ ᱡᱟᱦᱟᱸ ᱱᱟᱭᱠᱮ ᱵᱟᱵᱟ ᱴᱷᱮᱡ ᱜᱤᱧ ᱥᱮᱬᱟᱣ ᱟᱠᱟᱫᱼᱟ, ᱡᱩᱫᱤ ᱟᱵᱚ ᱚᱱᱠᱟ ᱵᱚᱱ ᱢᱚᱱᱮ ᱠᱮᱭᱟ, ᱡᱟᱦᱟᱸᱭ ᱦᱚᱲ ᱱᱤᱛᱚᱜ ᱮ ᱡᱟᱱᱟᱢᱮᱱᱟ, ᱡᱟᱱᱟᱢ ᱠᱟᱛᱮᱫ ᱪᱮᱫᱟᱜ ᱵᱚᱱ ᱪᱷᱩᱛ ᱪᱷᱟᱹᱴᱭᱟᱹᱨ ᱵᱚᱱ, ᱪᱮᱫᱟᱜ ᱵᱚᱱ ᱛᱚᱨᱟᱣᱮᱫ ᱛᱟᱭᱟ? ᱡᱟᱱᱟᱢ ᱠᱚᱜᱼᱟᱭ ᱟᱡ ᱞᱮᱠᱟ ᱥᱮᱛᱟ ᱥᱩᱠᱨᱤ ᱞᱮᱠᱟ, ᱢᱮᱱᱠᱷᱟᱱ ᱪᱷᱩᱛ ᱪᱷᱟᱹᱴᱭᱟᱹᱨ ᱵᱚᱱ ᱛᱚᱨᱟᱣᱮᱫ ᱛᱟᱭᱟ ᱪᱮᱫᱟᱜ? ᱦᱤᱫᱤᱡᱚᱜ ᱠᱟᱱᱟ ᱵᱚᱱ ᱪᱮᱫᱟᱜ? ᱚᱱᱠᱟ ᱪᱮᱫᱟᱜ ᱵᱟᱵᱚᱱ ᱛᱟᱦᱮᱸ ᱦᱚᱪᱚᱣᱟᱭ ᱠᱟᱱᱟ? ᱡᱚᱠᱷᱚᱱ ᱟᱡ ᱵᱚᱸᱜᱟ ᱫᱤᱥᱚᱢ ᱛᱮᱭ ᱪᱟᱞᱟᱜᱼᱟ, ᱢᱮᱱᱫᱚ ᱮᱴᱟᱜ ᱫᱤᱥᱚᱢ ᱛᱮᱭ ᱪᱟᱞᱟᱜᱼᱟ, ᱢᱮᱱᱠᱷᱟᱱ ᱩᱱ ᱦᱚᱸ ᱪᱮᱫᱟᱜ ᱟᱵᱚ ᱩᱱᱤᱭᱟᱜ ᱛᱮᱞ ᱱᱟᱦᱟᱱ ᱵᱚᱱ ᱠᱚᱨᱟᱣᱮᱫ ᱛᱟᱭᱟ? ᱟᱡ ᱞᱮᱠᱟ ᱛᱮᱵᱚᱱ ᱜᱤᱰᱤ ᱦᱚᱴᱚ ᱠᱟᱭ ᱠᱮᱭᱟ, ᱥᱤᱢ ᱥᱩᱠᱨᱤ ᱥᱮᱛᱟ ᱞᱮᱠᱟ ᱵᱚᱱ ᱪᱟᱯᱟᱫ ᱜᱤᱰᱤ ᱦᱚᱴᱚ ᱠᱟᱭ ᱠᱮᱭᱟ, ᱪᱮᱫᱟᱜ ᱵᱚᱱ ᱛᱚᱨᱟᱣᱮᱫ ᱛᱟᱭᱟ? ᱱᱚᱣᱟ ᱛᱚ ᱵᱟᱵᱚᱱ ᱚᱥᱥᱤᱠᱟᱹᱨ ᱫᱟᱲᱮᱭᱟᱜᱼᱟ, ᱚᱠᱚᱭ ᱦᱚᱸ ᱱᱤᱛᱚᱜ ᱫᱷᱟᱹᱵᱤᱡ ᱚᱱᱠᱟ ᱵᱟᱵᱚᱱ ᱠᱚᱨᱟᱣᱮᱫᱼᱟ᱾ ᱚᱱᱟ ᱪᱮᱠᱟ ᱪᱟᱹᱠᱨᱤ ᱠᱟᱱᱮᱢ, ᱱᱚᱠᱨᱤ ᱠᱟᱱᱮᱢ, ᱢᱮᱱᱠᱷᱟᱱ ᱟᱢᱟᱜ ᱡᱟᱦᱟᱸ ᱟᱭᱰᱮᱱᱴᱤᱴᱤ ᱠᱟᱱᱟ, ᱡᱟᱦᱟᱸ ᱵᱚᱸᱜᱟ ᱩᱢᱩᱞ ᱨᱮ ᱡᱟᱦᱟᱸ ᱟᱢ ᱢᱮᱱᱟᱜ ᱢᱮᱭᱟ, ᱡᱟᱦᱟᱸ ᱞᱮᱠᱟ ᱟᱢ ᱠᱚ ᱪᱷᱩᱛ ᱪᱷᱟᱹᱴᱭᱟᱹᱨ ᱟᱠᱟᱫ ᱢᱮᱭᱟ, ᱜᱩᱡᱩᱜ ᱥᱚᱢᱚᱭ ᱦᱚᱸ ᱚᱱᱠᱟ ᱟᱢ ᱛᱮᱞ ᱱᱟᱦᱟᱱ ᱠᱟᱛᱮ ᱟᱢ ᱵᱚᱸᱜᱟ ᱛᱟᱞᱟᱨᱮᱢ ᱛᱟᱦᱮᱱ ᱢᱟ, ᱵᱚᱸᱜᱟ ᱫᱤᱥᱚᱢ ᱨᱮᱢ ᱛᱟᱦᱮᱱ ᱢᱟ ᱢᱮᱱᱛᱮᱜᱮ ᱟᱵᱚᱣᱟᱜ ᱡᱟᱦᱟᱸ ᱥᱩᱥᱟᱹᱨ ᱠᱟᱹᱢᱤ ᱠᱚ ᱢᱮᱱᱟᱜᱼᱟ, ᱱᱚᱣᱟ ᱨᱮᱱᱟᱜ ᱥᱮᱵᱟ ᱥᱮᱨᱣᱟ ᱠᱟᱹᱢᱤ ᱠᱚ ᱥᱟᱱᱟᱢ ᱟᱵᱚ ᱱᱟᱭᱠᱮ ᱵᱟᱵᱟᱭ ᱪᱮᱫ ᱟᱵᱚᱱ ᱠᱟᱱᱟ ᱴᱷᱟᱢ ᱴᱷᱟᱢ ᱟᱨ ᱥᱩᱴᱷᱟᱹᱢ ᱥᱟᱺᱦᱤᱡ᱾ ᱛᱚ ᱚᱱᱟ ᱞᱟᱹᱜᱤᱫ ᱛᱮᱦᱮᱧ ᱱᱚᱣᱟ ᱵᱮᱝᱜᱚᱞ ᱫᱤᱥᱚᱢ ᱠᱷᱚᱱ ᱥᱟᱶᱛᱟ ᱮᱵᱷᱮᱱ ᱥᱚᱦᱚᱨ ᱥᱮᱴᱮᱨ ᱟᱠᱟᱱ ᱱᱚᱣᱟ ᱪᱮᱱᱱᱟᱭ ᱫᱤᱥᱚᱢ ᱛᱮ ᱟᱨ ᱞᱮ ᱢᱤᱫ ᱟᱠᱟᱱ ᱥᱟᱱᱟᱢ ᱠᱷᱮᱨᱣᱟᱞ ᱵᱚᱭᱦᱟ ᱠᱚ, ᱥᱟᱱᱟᱢ ᱥᱟᱱᱛᱟᱲ ᱵᱚᱭᱦᱟ ᱠᱚ, ᱟᱹᱰᱤ ᱵᱮᱥ, ᱟᱹᱰᱤ ᱱᱟᱯᱟᱭ ᱵᱩᱡᱷᱟᱹᱣ ᱮᱱᱟ᱾ ᱟᱨ ᱱᱚᱣᱟ ᱠᱚ ᱠᱟᱢ ᱠᱟᱡᱽ ᱞᱟᱹᱜᱤᱫ ᱪᱮᱱᱱᱟᱭ ᱫᱤᱥᱚᱢ ᱨᱮ ᱡᱟᱦᱟᱸᱭ ᱢᱮᱱᱟᱭ ᱛᱟᱵᱚᱱ, ᱱᱩᱭ ᱜᱚᱢᱠᱮ ᱦᱚᱸ ᱟᱭᱢᱟᱧ ᱥᱟᱨᱦᱟᱣᱮᱭᱟ ᱟᱨ ᱟᱵᱚᱨᱮᱱ ᱱᱟᱭᱠᱮ ᱵᱟᱵᱟ ᱥᱟᱱᱟᱢ ᱠᱷᱚᱱ ᱢᱟᱲᱟᱝ ᱛᱮ ᱟᱭᱢᱟᱧ ᱥᱟᱨᱦᱟᱣᱮᱭᱟ, ᱱᱚᱝᱠᱟᱱᱟᱜ ᱵᱮᱸᱡᱟᱜ ᱟᱠᱟᱱ ᱢᱮᱫ ᱯᱷᱟᱨᱪᱟ ᱥᱟᱺᱦᱤᱡ ᱠᱚ ᱵᱮᱸᱜᱮᱫ ᱫᱟᱲᱮᱭᱟᱜ ᱢᱟ ᱢᱮᱱᱛᱮ ᱢᱟᱹᱱᱢᱤᱭ ᱥᱮᱬᱟ ᱟᱠᱚ ᱠᱟᱱᱟ᱾ ᱛᱚ ᱱᱚᱣᱟ ᱞᱟᱹᱜᱤᱫ ᱟᱭᱢᱟ ᱥᱟᱨᱦᱟᱣ ᱟᱨ ᱥᱟᱱᱟᱢ ᱠᱚ ᱡᱚᱦᱟᱨ᱾ ᱵᱟᱲᱟᱭ ᱠᱟᱛᱮ ᱱᱚᱰᱮ ᱜᱤᱧ ᱠᱮᱪᱮᱫ ᱠᱮᱫᱟ᱾ ᱢᱟ ᱜᱚᱢᱠᱮ ᱡᱚᱦᱟᱨ ᱜᱮ᱾ ᱡᱚᱦᱟᱨ ᱜᱮ᱾ ᱦᱳᱭ, ᱢᱟ ᱜᱚᱢᱠᱮ ᱡᱚᱦᱟᱨ᱾ ᱦᱮᱸ, ᱡᱚᱦᱟᱨ ᱜᱮ᱾